ᱵᱤᱲᱤ ᱵᱚ ᱡᱩᱨᱩᱜ ᱛᱟᱢᱟ, ᱵᱤᱲᱤ᱾ ᱞᱟᱭᱤᱵᱷ ᱮᱢ ᱟᱲᱟᱜ ᱫᱟ᱾ ᱱᱤᱛᱚᱜ ᱞᱟᱭᱤᱵᱷ ᱪᱟᱹᱞᱩᱜ ᱠᱟᱱᱟ᱾ 11 ᱵᱟᱡᱮ᱾ ᱤᱧ ᱜᱮ ᱛᱚᱵᱮ ᱞᱟᱦᱟᱛᱤᱧ ᱵᱚᱞᱚᱜᱼᱟ᱾ ᱢᱚᱱᱳᱡᱽ ᱥᱚᱨᱮᱱ, ᱡᱚᱦᱟᱨ ᱜᱮ ᱫᱟᱫᱟ᱾ ᱟᱪᱪᱷᱟ, ᱱᱤᱱᱟᱹᱜ ᱧᱤᱫᱟᱹ ᱦᱚᱸ ᱵᱮᱸᱜᱮᱫ ᱢᱮᱱᱟᱜ ᱢᱮᱭᱟ, ᱚᱠᱟ ᱨᱮᱪᱚ ᱢᱮᱱᱟᱜ ᱢᱮᱭᱟ? ᱦᱮᱸ? ᱩᱱᱤ ᱚᱸᱰᱮ ᱞᱟᱹᱭ ᱠᱚ ᱤᱧ ᱠᱚ ᱟᱸᱡᱚᱢ᱾ ᱚᱠᱚᱭ ᱠᱚ ᱧᱮᱞᱮᱫ ᱛᱟᱢᱟ? ᱢᱚᱱᱳᱡᱽ ᱥᱚᱨᱮᱱ᱾ ᱟᱨ? ये क्या हो होता है? ᱱᱚᱜᱼᱚᱭ ᱫᱟᱫᱟ, ᱧᱮᱞ ᱢᱮ ᱟᱨ ᱵᱩᱡᱽ ᱢᱮ ᱪᱮᱫ ᱦᱩᱭᱩᱜ ᱠᱟᱱᱟ᱾ ᱱᱚᱣᱟ ᱫᱚ ᱥᱚᱦᱨᱟᱭ ᱮᱱᱮᱡ ᱦᱩᱭᱩᱜ ᱠᱟᱱᱟ ᱫᱟᱫᱟ᱾ ᱥᱚᱦᱨᱟᱭ ᱮᱱᱮᱡ ᱦᱩᱭᱩᱜ ᱠᱟᱱᱟ᱾ ᱛᱮᱦᱮᱧ ᱫᱚ ᱥᱚᱦᱨᱟᱭ ᱡᱟᱞᱮ ᱢᱟᱦᱟ ᱠᱟᱱᱟ᱾ ᱟᱫᱚ ᱯᱮᱲᱟ ᱚᱲᱟᱜ ᱦᱮᱡ ᱦᱩᱭ ᱠᱟᱱᱟ᱾ ᱟᱫᱚ ᱚᱱᱟ ᱜᱮ ᱱᱟᱜ ᱥᱚᱦᱨᱟᱭ ᱮᱱᱮᱡ ᱦᱩᱭᱩᱜ ᱠᱟᱱᱟ᱾ ᱚᱱᱛᱮ ᱧᱮᱞ ᱛᱟᱵᱚᱱ ᱯᱮ, ᱠᱮᱥᱤᱭᱳ ᱠᱚᱦᱚᱸ ᱢᱮᱱᱟᱜᱼᱟ, ᱠᱮᱥᱤᱭᱳ ᱥᱟᱛ ᱦᱩᱭᱩᱜ ᱠᱟᱱᱟ᱾ ᱟᱨ ᱱᱤᱱᱟᱹᱜ ᱧᱤᱫᱟᱹ ᱵᱮᱸᱜᱮᱫ ᱞᱟᱹᱜᱤᱫ ᱛᱮ ᱟᱹᱰᱤ ᱟᱹᱰᱤ ᱥᱟᱨᱦᱟᱣ᱾ 11 ᱵᱟᱡᱮ ᱧᱤᱫᱟᱹ ᱦᱩᱭᱩᱜ ᱠᱟᱱᱟ ᱟᱨ ᱱᱤᱛᱚᱜ ᱦᱚᱸᱯᱮ ᱧᱮᱞᱮᱫ ᱛᱟᱵᱚᱱᱟ ᱞᱟᱭᱤᱵᱷ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱞᱟᱹᱭ ᱠᱚ ᱫᱟᱬᱟᱱᱟ ᱥᱮ? ᱦᱮᱸ, ᱫᱟᱬᱟ ᱦᱚᱪᱚ ᱠᱚ, ᱫᱟᱬᱟᱱ ᱜᱮᱭᱟ ᱠᱚ᱾ ᱥᱮ ᱫᱩᱲᱩᱵ ᱛᱟᱞᱟᱝ ᱢᱮ, ᱤᱧ ᱚᱠᱟᱨᱤᱧ ᱪᱟᱞᱟᱜᱼᱟ? ᱫᱩᱲᱩᱵ ᱛᱟᱞᱟᱝ ᱢᱮᱥᱮ᱾ ᱚᱱᱛᱮ ᱫᱩᱲᱩᱵ ᱛᱟᱞᱟᱝ ᱢᱮ᱾ ᱛᱤᱸᱜᱩ ᱠᱟᱱᱟᱢ ᱪᱮ, ᱫᱩᱲᱩᱵ ᱢᱮ᱾ ᱢᱟᱥᱮ ᱢᱤᱫ ᱠᱟᱹᱴᱤᱡ ᱥᱟᱦᱟ ᱦᱟᱛᱟᱲ ᱢᱮ, ᱱᱤᱛᱚᱜ ᱜᱤᱧ ᱦᱤᱡᱩᱜ ᱠᱟᱱᱟ᱾ ᱢᱮᱥᱮᱡᱽ ᱠᱷᱟᱡ ᱫᱚ ᱨᱤᱯᱞᱟᱭ᱾ ᱛᱩᱢᱫᱟᱜ ᱴᱟᱢᱟᱠ ᱛᱮ᱾ ᱪᱮᱫ ᱢᱮᱱᱫᱟ? ᱠᱮᱢᱯᱟᱥ᱾ ᱦᱮᱸ ᱫᱟᱫᱟ, ᱨᱤᱯᱞᱟᱭ ᱜᱮ ᱢᱟ, ᱱᱤᱛᱚᱜ ᱨᱚᱲ ᱢᱮ ᱱᱟᱦᱟᱜ, ᱪᱮᱫ ᱮᱢ ᱢᱮᱱ ᱮᱫᱟ? ᱵᱚᱫᱟᱢ ᱡᱚᱢ ᱯᱮ᱾ ᱵᱚᱫᱟᱢ ᱢᱮᱱᱟᱜᱼᱟ᱾ ᱤᱧ ᱫᱚᱠᱟᱱ᱾ ᱵᱚᱫᱟᱢ᱾ ᱦᱮᱸ, ᱫᱚ ᱵᱟᱦᱟ ᱜᱮ ᱛᱚ ᱤᱧ ᱥᱮᱧ ᱫᱚᱠᱟᱱ ᱠᱟᱫᱟ᱾ ᱦᱮᱸ? ᱪᱟᱵᱟᱭᱮᱱᱟ᱾ ᱦᱮᱸ, ᱪᱟᱵᱟᱭᱮᱱᱟ ᱭᱟ᱾ ᱪᱟᱵᱟᱭᱮᱱᱟ᱾ ᱪᱟᱵᱟᱭᱮᱱᱟ᱾ ᱟᱹᱣᱨᱤ ᱪᱟᱵᱟᱜᱼᱟ ᱭᱟ᱾ ᱛᱷᱚᱲᱟ ᱜᱟᱱ ᱢᱮᱱᱟᱜᱼᱟ᱾ ᱚᱱᱟ ᱨᱮᱛᱤᱧ ᱪᱟᱞᱟᱜᱼᱟ᱾ ᱪᱮᱫ ᱛᱮᱦᱚᱸ ᱵᱚᱱ ᱵᱟᱯᱮ ᱧᱟᱢ ᱠᱮᱭᱟ᱾ ᱴᱷᱤᱠ ᱟᱪᱷᱮ᱾ ᱢᱟ ᱛᱚᱵᱮ᱾ ᱛᱷᱚᱲᱟ ᱦᱟᱞᱠᱟ ᱠᱚᱢ ᱠᱟᱜ ᱢᱮ, ᱠᱚᱢ ᱠᱟᱜ ᱢᱮ, ᱛᱚᱵ ᱢᱤᱰᱤᱭᱟᱢ ᱨᱮ ᱟᱸᱡᱚᱢᱚᱜᱼᱟ᱾ ᱥᱮᱨᱮᱧ ᱵᱟᱝ ᱟᱸᱡᱚᱢᱚᱜᱼᱟ᱾ ᱥᱚᱵ ᱵᱩᱡᱷᱟᱹᱜ ᱠᱟᱱ ᱜᱮᱭᱟ, ᱛᱟᱦᱮᱱ ᱠᱟᱱᱟ ᱛᱚ᱾ ᱟᱢᱟᱜ ᱯᱮᱲᱟ ᱫᱟᱫᱟ᱾ ᱵᱚᱦᱚᱜ ᱞᱟᱦᱟ ᱠᱷᱚᱱ ᱫᱚ ᱵᱟᱭ ᱜᱟᱱᱚᱜᱼᱟ᱾ ᱞᱟᱭᱤᱠ ᱞᱟᱹᱜᱤᱫ ᱛᱮ ᱟᱹᱰᱤ ᱟᱹᱰᱤ ᱥᱟᱨᱦᱟᱣ, ᱡᱟᱦᱟᱸᱭ ᱜᱮᱯᱮ ᱞᱟᱭᱤᱠ ᱠᱮᱫ ᱛᱟᱵᱚᱱᱟ᱾ ᱦᱮᱸ, ᱡᱟᱹᱯᱤᱫ ᱠᱟᱯᱮ, ᱡᱚᱞᱫᱤ ᱡᱚᱞᱫᱤ ᱮᱱᱮᱡ ᱟᱠᱚ᱾ ᱵᱟᱝ, ᱨᱚᱲ ᱮᱫᱟᱹᱧ ᱦᱚᱸ, ᱱᱤᱛᱚᱜ ᱨᱚᱲ ᱢᱮ᱾ ᱢᱚᱱᱳᱡᱽ ᱵᱷᱟᱭ ᱚᱯᱷᱤᱥᱤᱭᱟᱞ ᱞᱟᱭᱤᱠ ᱠᱮᱫᱟᱭ᱾ ᱟᱪᱪᱷᱟ, ᱟᱹᱰᱤ ᱟᱹᱰᱤ ᱥᱟᱨᱦᱟᱣ ᱢᱚᱱᱳᱡᱽ ᱵᱷᱟᱭ ᱚᱯᱷᱤᱥᱤᱭᱟᱞ ᱞᱟᱭᱤᱠ ᱞᱟᱹᱜᱤᱫ ᱛᱮ᱾ ᱟᱪᱪᱷᱟ, ᱱᱤᱛᱚᱜ ᱧᱤᱫᱟᱹ ᱦᱟᱹᱨᱤᱡ ᱦᱚᱸ ᱵᱮᱸᱜᱮᱫ ᱢᱮᱱᱟᱜ ᱢᱮᱭᱟ, ᱚᱱᱟ ᱞᱟᱹᱜᱤᱫ ᱛᱮ ᱟᱢ ᱦᱚᱸ ᱟᱹᱰᱤ ᱟᱹᱰᱤ ᱥᱟᱨᱦᱟᱣ᱾ ᱧᱮᱞ ᱢᱮ ᱱᱚᱜᱼᱚᱭ ᱞᱟᱝ, ᱱᱚᱣᱟ ᱫᱚ ᱵᱷᱩᱜᱩᱰᱤ ᱨᱮᱱᱟᱜ ᱥᱟᱹᱨᱤ ᱥᱚᱦᱨᱟᱭ ᱡᱟᱞᱮ ᱢᱟᱦᱟ ᱠᱟᱱᱟ ᱛᱮᱦᱮᱧ ᱫᱚ᱾ ᱟᱨ ᱡᱚᱛᱚ ᱠᱚ ᱞᱟᱭᱤᱠ ᱛᱟᱵᱚᱱ ᱯᱮ᱾ ᱟᱪᱪᱷᱟ, ᱢᱚᱱᱳᱡᱽ ᱵᱷᱟᱭ ᱚᱯᱷᱤᱥᱤᱭᱟᱞ ᱮ ᱢᱮᱱᱫᱟ, ᱱᱚᱣᱟ ᱫᱚ ᱪᱮᱛᱟᱱ ᱵᱩᱜᱩᱰᱤ ᱨᱮ ᱥᱮ, ᱱᱚᱣᱟ ᱫᱚ ᱞᱟᱛᱟᱨ ᱵᱩᱜᱩᱰᱤ ᱨᱮᱱᱟᱜ ᱠᱟᱱᱟ᱾ ᱱᱚᱛᱮ ᱨᱮ ᱚᱨᱜᱟᱱ ᱢᱟᱥᱴᱟᱨ ᱧᱮᱞ ᱠᱟᱱ ᱛᱟᱵᱚᱱᱟᱯᱮ᱾ ᱪᱮᱛᱟᱱ ᱵᱩᱠᱩᱴ ᱨᱮᱫᱚ ᱱᱟᱦᱟᱜ ᱮᱱᱮᱡ ᱠᱟᱱ ᱜᱮᱭᱟ ᱠᱚ ᱚᱸᱰᱮ ᱦᱚᱸ᱾ ᱠᱟᱱᱟ᱾ ᱪᱟᱵᱟᱭᱮᱱᱟ ᱜᱚᱴᱟ ᱜᱮ᱾ ᱟᱨᱚ ᱦᱩᱭ ᱜᱚᱫ ᱠᱟᱱ ᱜᱮᱭᱟ᱾ ᱨᱮᱭᱟᱲ ᱛᱮ ᱛᱤᱱᱟᱹᱜ ᱜᱷᱟᱹᱲᱤᱡ ᱴᱮᱠᱥᱟ ᱦᱩᱭᱩᱜᱼᱟ? ᱠᱷᱚᱡᱚᱜ ᱵᱤᱱᱳᱫ ᱢᱩᱨᱢᱩ, ᱚᱠᱚᱭ ᱪᱚᱭ ᱥᱮᱱ ᱠᱟᱱ ᱛᱟᱦᱮᱸ, ᱵᱟᱹᱧ ᱫᱤᱥᱟᱹᱭᱮᱫᱟ᱾ ᱦᱳᱭ ᱯᱟᱥᱮ᱾ ᱟᱞᱮ ᱪᱮᱛᱟᱱ ᱨᱮ᱾ ᱦᱮᱸ ᱪᱚᱝ᱾ ᱮᱴᱟᱜ ᱢᱟᱢᱟ ᱫᱚ ᱢᱳᱵᱟᱭᱤᱞ ᱵᱟᱠᱚ ᱩᱰᱩᱠ ᱦᱚᱪᱚ ᱠᱟᱫᱟ, ᱩᱱᱤᱭᱟᱜ ᱢᱳᱵᱟᱭᱤᱞ ᱛᱮ ᱯᱷᱳᱱ ᱢᱮ᱾ ᱦᱩᱭ ᱦᱚᱸ ᱫᱟᱲᱮᱭᱟᱜᱼᱟ᱾ ᱫᱩᱠᱷᱤᱭᱟ ᱦᱮᱢᱵᱨᱚᱢ, ᱚᱠᱟ ᱰᱤᱥᱴᱤᱠ ᱨᱮᱱᱟᱜ ᱠᱟᱱᱟ ᱫᱟᱫᱟ? ᱱᱚᱣᱟ ᱫᱚ ᱯᱩᱨᱩᱞᱤᱭᱟᱹ ᱰᱤᱥᱴᱤᱠ ᱨᱮᱭᱟᱜ, ᱳᱭᱮᱥᱴ ᱵᱮᱝᱜᱚᱞ, ᱯᱩᱨᱩᱞᱤᱭᱟᱹ ᱰᱤᱥᱴᱤᱠ ᱨᱮᱱᱟᱜ ᱠᱟᱱᱟ᱾ ᱵᱟᱝ ᱛᱚ, ᱪᱮᱫ ᱞᱮᱠᱟ ᱠᱚ ᱨᱩᱭᱟ ᱛᱩᱢᱫᱟᱜ, ᱪᱮᱫ ᱞᱮᱠᱟ ᱟᱹᱰᱤ ᱱᱟᱯᱟᱭ ᱜᱮ ᱱᱚᱜᱼᱚᱭ ᱧᱮᱞᱮᱫ ᱛᱟᱵᱚᱱᱟᱯᱮ ᱦᱟᱸᱜ᱾ विकास किसको क्या हो रहा है दादा? सोहराय नहीं हो रहा है, आपको देख के पता नहीं चल रहा है क्या हो रहा है। ᱤᱧ ᱥᱮᱨᱮᱧ ᱞᱮᱫᱟ᱾ ᱤᱧ ᱥᱮᱨᱮᱧ ᱞᱮᱫᱟ᱾ ᱵᱟᱝ, ᱛᱚᱵᱮ ᱟᱡ ᱫᱚ ᱢᱟᱨᱟᱝ ᱫᱟᱫᱟ ᱦᱚᱯᱚᱱ ᱫᱟᱫᱟ ᱞᱮ ᱮᱢᱟᱭᱟ ᱟᱨ ᱢᱮᱱᱟ ᱞᱮ ᱟᱢ ᱞᱮ ᱮᱢᱟᱫ ᱢᱮ ᱛᱟᱦᱮᱱᱟ᱾ ᱦᱚᱯᱚᱱ ᱫᱟᱫᱟ ᱦᱤᱡᱩᱜ ᱠᱟᱱᱟ᱾ ᱵᱟᱝ, ᱤᱧ ᱥᱮᱨᱮᱧ ᱞᱮᱫᱟ ᱚᱱᱟ ᱫᱚ᱾ ᱦᱤᱲᱤᱧ ᱠᱟᱜ ᱛᱟᱦᱮᱱᱤᱧ ᱥᱮ᱾ ᱦᱮᱸ, ᱟᱨᱚ ᱢᱤᱫ ᱫᱷᱟᱣ᱾ ᱢᱟ, ᱭᱟ, ᱥᱮᱨᱮᱧ ᱢᱮ᱾ ᱥᱮᱨᱮᱧ ᱢᱮ ᱟᱨ ᱛᱟᱦᱮᱱ ᱯᱮ᱾ SK ᱴᱩᱰᱩ, ᱛᱳᱢᱟᱨ ᱵᱟᱲᱤ? আমার বাড়ি ওয়েস্ট বেঙ্গলে, পুরুলিয়া ডিস্ট্রিক্ট। ᱮᱴᱟᱜ ᱠᱨᱤᱥᱟᱱ ᱛᱤᱨᱠᱤ᱾ এটা আমাদের পরব, ᱥᱚᱦᱨᱟᱭ ᱯᱚᱨᱚᱵᱽ᱾ ᱚᱲᱟᱜ ᱨᱮᱵᱚ ᱞᱟᱜᱟᱣ ᱮᱫᱟ ᱥᱮ, ᱚᱱᱟ ᱵᱚᱞ ᱠᱷᱚᱱᱟᱜ ᱱᱚᱛᱮ ᱨᱮ ᱢᱤᱫᱴᱮᱡ ᱩᱰᱩᱠ ᱠᱟᱛᱮ ᱞᱟᱜᱟᱣ ᱠᱟᱜ ᱢᱮᱥᱮ᱾ ᱮᱱᱮᱡ ᱛᱮᱦᱚᱸ ᱢᱟᱱᱮ ᱦᱚᱲ ᱠᱚᱦᱚᱸ ᱠᱚ ᱧᱮᱞ ᱟᱠᱚ, ᱢᱟᱱᱮ ᱵᱮᱥ ᱢᱟᱨᱥᱟᱞ ᱠᱚᱜᱼᱟ ᱯᱩᱨᱟᱹ ᱰᱤᱜ ᱰᱤᱜ᱾ ᱞᱟᱜᱟᱣ ᱢᱮ ᱟᱨ ᱵᱟᱹᱱᱩᱜ ᱠᱷᱟᱱ ᱫᱚ ᱵᱷᱟᱹᱜᱤᱭᱟ᱾ ᱠᱚᱞ᱾ কল করব দাদা, পরে কল করব। এখন লাইভটা শেষ হোক, তারপরে কল করা হবে। ᱵᱟᱵᱟ, ᱵᱚᱫᱚᱞ ᱟᱠᱟᱫᱟ ᱠᱚ, ᱥᱮᱨᱮᱧ ᱫᱚ ᱵᱚᱫᱚᱞ ᱟᱠᱟᱫᱟ ᱠᱚ᱾ ᱥᱮᱨᱮᱧ ᱠᱚ ᱵᱚᱫᱚᱞ ᱟᱠᱟᱫᱟ᱾ ᱵᱮᱲᱮ ᱨᱮᱭᱟᱲ ᱠᱟᱱ ᱜᱮᱭᱟ᱾ ᱫᱚᱱ ᱵᱟᱲᱟ ᱦᱩᱭᱩᱜᱼᱟ, ᱛᱚᱵᱮ ᱠᱷᱟᱡ ᱨᱮᱭᱟᱲ ᱫᱚ ᱪᱟᱵᱟᱜᱼᱟ᱾ ᱢᱟᱱᱮ ᱫᱚᱱ ᱵᱟᱲᱟ ᱦᱩᱭᱩᱜᱼᱟ, ᱛᱚᱵᱮ ᱠᱷᱟᱡ ᱨᱮᱭᱟᱲ ᱫᱚ ᱪᱟᱵᱟᱜᱼᱟ᱾ ᱫᱮᱞᱟᱝ ᱟᱨᱦᱚᱸ ᱧᱩ᱾ ᱛᱤᱱᱟᱹᱜ ᱮᱢ ᱢᱮᱱᱟ? ᱵᱮᱥᱤᱴᱟᱜ ᱢᱮᱱᱟᱜ ᱟᱠᱟᱫᱟ᱾ ᱛᱤᱱᱟᱹᱜ ᱮᱢ ᱢᱮᱱᱟ? ᱠᱟᱵᱡᱟᱭ, ᱦᱚᱞᱟᱧ ᱠᱟᱵᱡᱟ ᱞᱮᱫᱟ᱾ ᱤᱧᱟᱹᱜ ᱫᱚ ᱪᱟᱵᱟᱭᱮᱱ ᱜᱮᱭᱟ᱾ ᱪᱟᱵᱟ ᱫᱚ ᱤᱧᱟᱹᱜ ᱦᱚᱸ ᱪᱟᱵᱟᱭᱮᱱ ᱜᱮᱭᱟ᱾ ᱛᱚ ᱦᱚᱞᱟ ᱞᱮᱠᱟᱧ ᱠᱟᱵᱡᱟᱭᱮᱱ ᱜᱮ, ᱛᱮᱦᱮᱧ ᱠᱟᱵᱡᱟ ᱞᱮᱱᱟ ᱦᱚᱞᱟᱱᱚᱜ ᱢᱟᱨ ᱛᱮ᱾ ᱜᱟᱯᱟ ᱯᱷᱮᱨ ᱟᱨᱦᱚᱸ ᱦᱤᱡᱩᱜ ᱦᱩᱭᱩᱜᱼᱟ᱾ ᱜᱟᱯᱟ ᱦᱚᱸ ᱞᱟᱜᱟᱣ ᱦᱩᱭᱩᱜᱼᱟ ᱥᱮ? ᱦᱮᱸ᱾ ᱟᱹᱰᱤ ᱟᱹᱰᱤ ᱥᱟᱨᱦᱟᱣ ᱯᱮᱭᱟ ᱞᱟᱭᱤᱠ ᱛᱮ ᱞᱟᱹᱜᱤᱫ ᱛᱮ ᱜᱟᱛᱮ ᱠᱚ, ᱡᱟᱦᱟᱸᱭ ᱠᱚᱜᱮ ᱦᱟᱸᱜ ᱯᱮ ᱞᱟᱭᱤᱠ ᱠᱮᱫ ᱛᱟᱵᱚᱱᱟ᱾ ᱥᱮᱨᱮᱧ ᱯᱮ, ᱥᱮᱨᱮᱧ ᱯᱮ, ᱫᱚᱢᱮ ᱯᱮ ᱞᱮᱴ ᱮᱫᱟ᱾ ᱤᱧᱟᱹᱜ ᱫᱚ 23 ᱴᱤ ᱩᱫᱩᱜ ᱮᱫ ᱠᱚᱣᱟ᱾ 23 ᱴᱤ ᱜᱮ, ᱠᱚᱢ ᱵᱮᱥᱤᱜ ᱠᱟᱱᱟ ᱠᱚ, ᱥᱚᱵ ᱥᱚᱢᱚᱭ ᱫᱚ ᱢᱤᱫ ᱜᱮ ᱵᱟᱭ ᱛᱟᱦᱮᱱᱟ᱾ ᱯᱩᱱᱭᱟ ᱞᱟᱭᱤᱠ ᱥᱮ, ᱟᱹᱰᱤ ᱟᱹᱰᱤ ᱥᱟᱨᱦᱟᱣ ᱞᱟᱭᱤᱠ ᱮᱢ ᱞᱟᱹᱜᱤᱫ ᱛᱮ᱾ ᱛᱟᱦᱮᱸ ᱠᱟᱱ ᱜᱮ, 80% ᱛᱟᱦᱮᱸ ᱠᱟᱱᱟ᱾ ᱞᱟᱭᱤᱵᱷ ᱨᱮ ᱛᱤᱱᱟᱹᱜ ᱦᱚᱲ ᱛᱟᱦᱮᱸ ᱠᱟᱱᱟ, ᱵᱩᱡᱽ ᱫᱟᱲᱮᱭᱟᱜ ᱟᱪᱪᱷᱟ, ᱯᱟᱸᱪᱴᱟ ᱞᱟᱭᱤᱠ ᱞᱟᱹᱜᱤᱫ ᱛᱮ ᱟᱹᱰᱤ ᱟᱹᱰᱤ ᱥᱟᱨᱦᱟᱣ ᱜᱟᱛᱮ ᱠᱚ᱾ ᱪᱤᱞᱤ? ᱛᱤ ᱠᱚ ᱠᱟᱹᱴᱩᱣᱟᱹᱧ ᱛᱟᱢᱟ ᱥᱮ? ᱮᱱᱠᱷᱟᱡ ᱫᱚ ᱤᱧ ᱫᱚ ᱫᱚᱢᱮ ᱜᱮ ᱨᱮᱭᱟᱲᱤᱧ ᱠᱟᱱᱟ᱾ ᱢᱟ, ᱢᱟ, ᱪᱤᱠᱟᱹ ᱯᱮ ᱡᱟᱹᱯᱤᱫ ᱛᱟᱵᱚᱱᱟ? ᱢᱟ, ᱥᱮᱨᱮᱧ ᱛᱟᱵᱚᱱ ᱯᱮ᱾ ᱫᱤᱥᱟᱹᱭᱟ ᱠᱚ ᱛᱚᱵᱮ ᱥᱮ᱾ ᱪᱤᱠᱟᱹᱭᱮᱱᱟ ᱯᱮ? ᱪᱟᱵᱟᱭᱮᱱᱟ ᱥᱮ? ᱫᱤᱥᱟᱹᱭᱟ ᱠᱚ ᱛᱚᱵᱮ ᱥᱮ, ᱚᱠᱟᱴᱟᱜ ᱥᱮᱨᱮᱧ ᱞᱮᱠᱷᱟᱡ ᱡᱩᱛᱩᱜᱼᱟ᱾ ᱛᱤᱦᱤᱧ ᱫᱚ ᱪᱮᱫ ᱠᱚ ᱢᱮᱛᱟᱜᱼᱟ? 12 80, 80 ᱠᱟᱱᱟ, 80᱾ ᱯᱷᱩᱞᱯᱷᱩᱞᱤ, 80 ᱥᱮᱨᱮᱧ ᱢᱮ᱾ ᱠᱚᱞᱯᱚᱱᱟ ᱠᱟᱱᱟ ᱮᱠᱫᱚᱢ, ᱠᱚᱞᱯᱚᱱᱟ ᱫᱷᱟᱢᱟᱠᱟ᱾ ᱤᱭᱟᱹ ᱠᱚᱦᱚᱸ ᱵᱟᱠᱚ ᱮᱦᱚᱵ ᱟᱠᱚ ᱠᱟᱱᱟ᱾ ᱦᱮᱸ? ᱮᱠᱫᱚᱢ ᱜᱮ ᱵᱟᱯᱮ ᱫᱤᱥᱟᱹᱭᱟ, ᱡᱚᱛᱚ ᱥᱮᱨᱮᱧ ᱪᱟᱵᱟᱭᱮᱱᱟ᱾ ᱟᱞᱮ ᱫᱚ ᱠᱷᱩᱱᱴᱤ ᱠᱷᱩᱱᱴᱤ ᱴᱩᱰᱩ ᱢᱟ ᱥᱮᱨᱮᱧ ᱠᱟᱹᱧ ᱦᱟᱸᱜ᱾ ᱦᱟᱺᱰᱤ ᱧᱩᱧᱩ ᱠᱚ, ᱟᱞᱮ ᱫᱚ ᱵᱟᱣᱴᱟᱞ ᱯᱟᱹᱣᱨᱟᱹ ᱠᱚ, ᱟᱞᱮ ᱫᱚ ᱴᱩᱠᱩᱡ ᱠᱚᱞᱮ᱾ ᱥᱚᱦᱨᱟᱭ ᱯᱚᱨᱚᱵᱽ᱾ ᱦᱮᱸ, ᱢᱟ, ᱟᱯᱮ ᱵᱟᱯᱮ ᱫᱟᱲᱮᱭᱟᱜᱼᱟ, ᱦᱟᱱᱮ ᱮᱦᱚᱵ ᱟᱯᱮ ᱠᱟᱱᱟᱭ᱾ ᱢᱟ, ᱵᱟᱠᱷᱟᱱ ᱡᱚᱛᱚ ᱡᱟᱢᱟᱭ ᱠᱚᱲᱟ ᱡᱚᱛᱚ ᱞᱮ ᱚᱨ ᱜᱚᱡ ᱛᱟᱯᱮᱭᱟ᱾ ᱦᱮᱸ, ᱱᱩᱭ ᱠᱤᱪᱷᱩ ᱴᱷᱤᱠ ᱜᱮ ᱤᱫᱤᱭᱮᱫᱟᱭ᱾ ᱚᱱᱛᱮ ᱜᱮ ᱤᱫᱤ ᱠᱚᱢ᱾ ᱚᱸᱰᱮ ᱠᱷᱚᱱ ᱮᱦᱚᱵ ᱠᱟᱛᱮ ᱫᱚ ᱥᱚᱡᱷᱮ ᱠᱟᱠᱚ ᱢᱮ᱾ ᱱᱚᱝᱠᱟ ᱱᱩᱠᱩ ᱠᱟᱛᱷᱟ ᱛᱮᱜᱮ ᱛᱟᱦᱮᱱ ᱢᱮ᱾ ᱩᱱᱤ ᱢᱮᱛᱟᱭ ᱞᱟᱦᱟ ᱢᱮᱥᱮ ᱢᱤᱫ ᱠᱟᱹᱴᱤᱡ, ᱩᱥᱠᱮ ᱵᱟᱫ ᱟᱠᱚ ᱛᱮᱜᱮ ᱠᱚ ᱫᱤᱥᱟᱹᱭᱟ᱾ ᱵᱟᱠᱚ ᱵᱩᱡᱽ ᱫᱟᱲᱮᱭᱟᱜ ᱠᱟᱱᱟ ᱠᱚ᱾ ᱫᱚᱝ ᱞᱟᱜᱟᱜ ᱠᱟᱱᱟ᱾ ᱨᱟᱡᱟ ᱢᱟᱨᱰᱤ ᱚᱯᱷᱤᱥᱤᱭᱟᱞ, ᱱᱚᱣᱟ ᱫᱚ ᱱᱟᱜ ᱵᱷᱩᱜᱩᱰᱤ ᱟᱹᱛᱩ ᱨᱮᱱᱟᱜ ᱠᱟᱱᱟ, ᱟᱞᱮᱭᱟᱜ ᱳᱭᱮᱥᱴ ᱵᱮᱝᱜᱚᱞ ᱵᱷᱩᱜᱩᱰᱤ ᱟᱹᱛᱩ᱾ 12 ᱵᱟᱡᱮ ᱦᱩᱭᱩᱜ ᱠᱟᱱᱟ᱾ ᱞᱟᱭᱤᱠ ᱛᱟᱵᱚᱱ ᱯᱮ, ᱜᱟᱛᱮ ᱠᱚ ᱧᱮᱞ ᱛᱟᱵᱚᱱ ᱯᱮ᱾ ᱟᱞᱮ ᱫᱚ ᱱᱟᱜ ᱨᱟᱹᱥᱠᱟᱹᱭᱮᱫᱟ, ᱥᱟᱶᱛᱮ ᱟᱯᱮ ᱦᱚᱸ ᱨᱟᱹᱥᱠᱟᱹᱭ ᱛᱟᱵᱚᱱ ᱯᱮ᱾ ᱛᱚ ᱞᱟᱭᱤᱠ ᱦᱚᱸ ᱞᱟᱭᱤᱠ ᱛᱟᱵᱚᱱ ᱯᱮ ᱦᱟᱸᱜ, ᱫᱮᱞᱟ ᱵᱚᱱ ᱱᱤᱛᱚᱜ ᱫᱚ᱾ ᱪᱮᱫ ᱮᱢ ᱱᱚᱝᱠᱟ ᱛᱮᱜᱮ ᱥᱮ ᱵᱚᱠᱟ? ᱤᱧ ᱫᱚ ᱨᱮᱜᱮ ᱪᱮᱫ ᱞᱤᱧ ᱢᱮᱛᱟᱢᱟ? ᱫᱮᱞᱟ, ᱱᱚᱛᱮ ᱦᱤᱡᱩᱜ ᱢᱮ᱾ ᱪᱮᱫ ᱮᱢ ᱢᱮᱱᱫᱟ? 100ᱴᱟ ᱚᱰᱤᱭᱮᱱᱥ ᱠᱚ ᱡᱟᱣᱨᱟ ᱟᱠᱟᱱ ᱛᱤᱧᱟᱹ᱾ ᱡᱚᱦᱟᱨ ᱜᱮ, ᱡᱚᱦᱟᱨ ᱜᱮ, ᱵᱤᱡᱚᱭ ᱢᱩᱨᱢᱩ ᱥᱟᱱᱛᱟᱞ᱾ ᱞᱟᱭᱤᱠ ᱞᱟᱹᱜᱤᱫ ᱛᱮ ᱟᱹᱰᱤ ᱟᱹᱰᱤ ᱥᱟᱨᱦᱟᱣ, ᱞᱟᱭᱤᱠ ᱵᱟᱲᱟ ᱞᱟᱹᱜᱤᱫ ᱛᱮ ᱜᱟᱛᱮ ᱠᱚ᱾ ᱟᱨ ᱠᱟᱦᱟᱸ ᱵᱤᱫᱩᱱ ᱢᱩᱨᱢᱩ, ᱥᱟᱱᱛᱟᱞ ᱡᱚᱦᱟᱨ ᱵᱷᱤᱰᱤᱭᱳ, ᱡᱚᱦᱟᱨ ᱜᱮ, ᱡᱚᱦᱟᱨ ᱜᱮ᱾ ᱚᱠᱚᱭ ᱱᱚᱣᱟ ᱫᱚ? ᱳᱭᱮᱥᱴ ᱵᱮᱝᱜᱚᱞ ᱠᱷᱚᱱ ᱤᱧ ᱫᱚᱧ ᱨᱚᱲᱮᱫᱼᱟ ᱫᱟᱫᱟ᱾ हथियार जिला, अच्छा, मतलब झारखंड ही पड़ रहा है। मतलब आपका झारखंड पड़ रहा है, हमारा वेस्ट बंगाल है भाई। ᱚᱠᱚᱭ ᱭᱟ ᱠᱩᱢᱵᱽᱲᱩ ᱟᱹᱜᱩᱭᱮᱫᱟ? जल्दी लाइव को एंड कर देते हैं, उसके बाद मोबाइल को चार्ज कर लेंगे, फिर से लाइव में आएंगे। तो सभी दोस्तों लोगों को बहुत बहुत शुक्रिया, धन्यवाद मेरा लाइव में जुड़ने के लिए। तो अभी मोबाइल को चार्ज में डाल देते हैं, तो अभी थोड़ा देर के लिए लाइव बंद रहेगा। 12 बजे।